ᱪᱮᱫ ᱯᱮ ᱧᱩᱛᱩᱢ ᱠᱟᱫᱮᱭᱟ ᱚᱱᱮ? ᱮᱭ, ᱟᱢᱟᱜ ᱧᱩᱛᱩᱢ ᱪᱮᱫ? ᱞᱟᱹᱭ ᱢᱮ᱾ ᱡᱩᱨᱩ ᱟᱭ ᱦᱮᱡ ᱟᱠᱟᱱᱟᱭ᱾ ᱨᱤᱱᱴᱩ᱾ ᱨᱤᱱᱴᱩ᱾ ᱵᱟᱹᱦᱩ ᱟᱨ ᱨᱤᱱᱴᱩ᱾ ᱡᱩᱨᱩ ᱟᱠᱟᱱᱟ ᱠᱤᱱ᱾ ᱦᱳᱭ ᱛᱚ, ᱦᱩᱭᱱᱟ ᱛᱚ 7:30, ᱵᱟᱝ, 6:30᱾ ᱟᱫᱚ ᱱᱤᱛᱚᱜ ᱫᱚ ᱱᱟᱦᱟᱜ ᱤᱧᱤᱧ ᱪᱷᱩᱴᱟᱹᱜ ᱛᱟᱵᱚᱱᱟ, ᱟᱯᱮ ᱪᱟᱞᱟᱣ ᱞᱮᱱ ᱯᱮ᱾ ᱛᱮᱦᱮᱧ ᱫᱚ ᱫᱟᱜ ᱢᱟᱹᱰᱤ ᱜᱮ᱾ ᱠᱟᱨᱴᱩᱱ ᱵᱟᱝ ᱪᱟᱹᱞᱩ, ᱟᱨ ᱪᱮᱫ ᱞᱮᱠᱟ ᱪᱟᱵᱟ ᱟᱠᱟᱫ ᱟᱢ ᱠᱚᱢᱵᱚᱞ ᱠᱚᱫᱚ? ᱠᱟᱨᱴᱩᱱ ᱵᱟᱭ ᱪᱟᱹᱞᱩᱜ ᱠᱟᱱᱟ? ᱱᱟ, ᱪᱮᱫ ᱠᱚ ᱢᱮᱛᱟᱭ ᱮᱱᱟ, ᱠᱟᱹᱠᱤ ᱫᱚ ᱢᱟᱲᱚᱢᱮ ᱫᱚ᱾ ᱦᱟᱯᱮ, ᱦᱟᱯᱮ, ᱦᱟᱯᱮ᱾ ᱞᱚᱞᱚ ᱜᱮ ᱵᱩᱡᱷᱟᱹᱣ ᱜᱚᱫ ᱮᱱᱟ᱾ ᱛᱮᱦᱮᱧ ᱫᱚ ᱱᱚᱣᱟ ᱵᱚᱱ ᱩᱛᱩᱭᱟ᱾ ᱢᱟᱹᱢᱤ ᱛᱟᱹᱠᱤᱱ ᱚᱠᱟ ᱛᱮᱠᱤᱱ ᱪᱟᱞᱟᱜ ᱠᱟᱱᱟ ᱭᱟ? ᱵᱟᱵᱟᱭ ᱪᱟᱞᱟᱜᱼᱟ᱾ ᱵᱟᱵᱟ ᱠᱟᱛᱮ ᱪᱟᱞᱟᱜ᱾ ᱢᱟ, ᱵᱟᱭ ᱵᱟᱭ ᱮᱢ᱾ ᱱᱩᱠᱩ ᱛᱚᱨᱟ ᱤᱧ ᱨᱮᱱ ᱥᱤᱥᱴᱟᱨ᱾ ᱱᱩᱠᱩ ᱫᱚ ᱠᱚᱞᱮᱡᱽ ᱠᱚ ᱪᱟᱞᱟᱜ ᱠᱟᱱᱟ᱾ ᱤᱧ ᱦᱚᱸ ᱱᱟᱜ ᱛᱮᱦᱮᱧ ᱜᱤᱧ ᱦᱚᱨᱚᱜ ᱠᱚᱜᱼᱟ ᱟᱨ ᱜᱟᱯᱟ ᱠᱷᱟᱱ ᱜᱤᱧ ᱩᱴᱷᱟᱹᱜᱼᱟ᱾ ᱛᱤᱱ ᱨᱮᱱᱟᱜ ᱠᱞᱟᱥ ᱪᱟᱵᱟᱜ ᱛᱟᱵᱤᱱᱟ? ᱟᱢᱟᱜ ᱫᱚ ᱢᱟᱢᱟ? ᱚ, ᱵᱤᱴᱤ ᱞᱟᱹᱜᱤᱫ ᱡᱚᱢᱟᱜ ᱟᱹᱜᱩ ᱛᱚᱨᱟᱭ ᱵᱤᱱ᱾ ᱠᱟᱹᱡ ᱪᱩᱞᱩᱝ ᱵᱟᱨᱭᱟ ᱵᱳᱣᱟᱲ ᱦᱟᱹᱠᱩ ᱵᱟᱵᱟᱭ ᱟᱹᱜᱩᱣᱟᱫ ᱛᱟᱦᱮᱱ, ᱩᱱᱤ ᱦᱟᱹᱠᱩ ᱡᱤᱞᱮ ᱠᱷᱚᱡᱚᱜ ᱠᱟᱱᱟ᱾ ᱫᱚ ᱪᱮᱫ, ᱵᱟᱨᱭᱟ ᱦᱟᱹᱠᱩ ᱠᱚ ᱟᱹᱜᱩ ᱟᱫ ᱛᱟᱦᱮᱱ, ᱵᱟᱝ ᱡᱚᱢ ᱞᱮᱫᱼᱟ᱾ ᱟᱨ ᱤᱧ ᱧᱮᱞᱤᱧ ᱠᱟᱱᱟ ᱯᱮ, ᱤᱧ ᱫᱚ ᱜᱚᱴᱟ ᱜᱮ ᱱᱤᱝᱠᱟᱹᱱ ᱚᱵᱚᱥᱛᱷᱟ ᱨᱮᱜᱤᱧ ᱛᱟᱦᱮᱱ ᱛᱟᱵᱚᱱᱟ᱾ ᱥᱟᱡᱟᱜ ᱠᱚᱫᱚ ᱟᱹᱰᱤ ᱠᱚᱥᱴᱚ ᱵᱩᱡᱷᱟᱹᱜᱼᱟ᱾ ᱴᱷᱤᱠ ᱜᱮ ᱛᱟᱵᱚᱱᱟ, ᱦᱮᱸ ᱥᱮ? ᱟᱨ ᱟᱞᱮ ᱛᱤᱱᱟᱹᱜ ᱵᱚᱭᱦᱟᱜ ᱟᱞᱮ ᱦᱟᱯᱮᱧ ᱫᱮᱠᱷᱟᱣ ᱟᱯᱮᱭᱟ ᱱᱟᱦᱟᱜ, ᱢᱟᱱᱮ ᱠᱩᱲᱤ ᱛᱤᱱᱟᱹᱜ ᱵᱚᱭᱦᱟᱜ ᱟᱞᱮ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱱᱟ᱾ ᱫᱷᱤᱱᱟᱹᱝ ᱫᱷᱤᱱᱟᱹᱝ ᱡᱚᱛᱚ ᱞᱮ ᱡᱚᱴᱟᱣ ᱡᱟᱣᱨᱟ ᱞᱮᱱ ᱜᱮ᱾ ᱩᱱᱠᱤᱱ ᱱᱟᱦᱟᱜ 3ᱴᱟ ᱠᱟᱛᱮ, ᱢᱤᱫ ᱦᱚᱲᱟᱜ 2ᱴᱟ ᱛᱮ ᱠᱞᱟᱥ ᱪᱟᱵᱟᱜᱼᱟ ᱟᱨ ᱢᱤᱫ ᱦᱚᱲᱟᱜ 3ᱴᱟ ᱛᱮ ᱪᱟᱵᱟᱜᱼᱟ᱾ ᱛᱚ ᱟᱨ ᱢᱤᱫ ᱦᱚᱲ ᱢᱮᱰᱟᱢ ᱛᱟᱞᱮ ᱫᱚ ᱯᱤᱡᱤ ᱮᱫ ᱛᱟᱞᱮᱭᱟᱭ, ᱟᱨ ᱩᱱᱤ ᱫᱚ ᱰᱟᱝᱨᱤ ᱞᱟᱜᱟᱭ ᱪᱟᱞᱟᱣ ᱠᱟᱱᱟᱭ ᱵᱮᱪᱟᱨᱟ, ᱜᱚᱴ ᱨᱮ ᱞᱟᱜᱟᱭ ᱤᱫᱤ ᱦᱚᱴᱚ᱾ ᱩᱱᱤ ᱦᱮᱡ ᱞᱮᱱᱠᱷᱟᱱ ᱱᱟᱜ ᱩᱱᱤ ᱦᱚᱸ ᱠᱟᱹᱡ ᱤᱧ ᱫᱚᱨᱥᱚᱱ ᱠᱟᱯᱮᱭᱟ᱾ ᱟᱨ ᱢᱤᱫᱴᱟᱝ ᱟᱜ ᱫᱚ ᱜᱨᱮᱡᱩᱭᱮᱥᱚᱱ ᱠᱚᱢᱯᱞᱤᱴᱚᱜ ᱠᱟᱱ ᱛᱟᱭᱟ ᱱᱤᱭᱟᱹ ᱡᱮᱠᱷᱟ ᱯᱷᱟᱭᱱᱮᱞ ᱤᱭᱟᱨ ᱛᱮ᱾ ᱟᱨ ᱵᱟᱨ ᱦᱚᱲ ᱫᱚᱠᱤᱱ ᱪᱟᱞᱟᱣ ᱮᱱᱟ, ᱩᱱᱠᱤᱱ ᱫᱚ +2 ᱯᱟᱨᱴᱤ ᱠᱟᱱᱟ ᱠᱤᱱ᱾ ᱟᱨ ᱵᱟᱹᱵᱩ ᱛᱟᱹᱠᱤᱱ ᱢᱟ ᱢᱤᱫ ᱦᱚᱲ ᱰᱤᱯᱞᱳᱢᱟ ᱠᱟᱜᱼᱟᱭ ᱟᱨ ᱢᱤᱫ ᱦᱚᱲ ITI ᱠᱟᱜᱼᱟᱭ᱾ ᱟᱨ ᱩᱱᱠᱤᱱ ᱦᱚᱸ ᱚᱲᱟᱜ ᱨᱮᱜᱮ ᱢᱮᱱᱟᱜ ᱠᱤᱱᱟ ᱱᱟᱦᱟᱜ᱾ ᱦᱩᱰᱤᱧ ᱵᱟᱹᱵᱩ ᱛᱟᱵᱚᱱ ᱱᱟᱦᱟᱜ ᱵᱟᱹᱦᱩᱭ ᱨᱩᱣᱟᱹᱜ ᱠᱟᱱᱟᱭ ᱛᱚ, ᱟᱫᱚ ᱪᱟᱞᱟᱣ ᱠᱟᱱᱟ ᱠᱚ ᱟᱭᱳ ᱛᱟᱠᱚ᱾ ᱟᱨ ᱤᱧ ᱫᱚ ᱱᱟᱦᱟᱜ ᱱᱚᱝᱠᱟ ᱜᱮ, ᱟᱵᱚ ᱫᱚ ᱱᱚᱝᱠᱟ ᱜᱮ ᱱᱟᱦᱟᱜ ᱵᱚᱱ ᱛᱟᱦᱮᱱᱟ᱾ ᱥᱟᱡᱟᱣ ᱥᱟᱯᱟᱵ ᱠᱚᱫᱚ ᱟᱵᱚ ᱫᱟᱨᱟᱭ ᱛᱮᱫᱚ ᱵᱟᱭ ᱦᱩᱭ ᱫᱟᱲᱮᱭᱟᱜᱼᱟ᱾ ᱡᱟᱦᱟᱸ ᱵᱚᱱ ᱥᱟᱡᱟᱣ ᱞᱮᱱᱟ ᱰᱟᱺᱜᱩᱣᱟᱹ ᱨᱮ, ᱟᱨ ᱵᱟᱯᱞᱟ ᱯᱚᱨᱮ ᱥᱮ ᱵᱟᱹᱦᱩ ᱟᱱ ᱛᱮᱫᱚ, ᱵᱟᱹᱦᱩ ᱠᱩᱲᱤ ᱟᱱ ᱛᱮᱫᱚ ᱤᱧ ᱥᱟᱡᱟᱜ ᱜᱮ ᱵᱟᱝ ᱥᱟᱱᱟᱧ, ᱵᱟᱹᱧ ᱵᱟᱲᱟᱭᱟ ᱪᱮᱫᱟᱜ ᱪᱚᱝ᱾ ᱥᱚᱢᱚᱭ ᱪᱟᱞᱟᱜ ᱞᱮᱠᱟᱧ ᱵᱩᱡᱷᱟᱹᱣᱟ ᱥᱮ ᱪᱮᱫ᱾ ᱥᱟᱡᱟᱜ ᱠᱷᱟᱱᱤᱧ ᱥᱚᱠᱛᱚᱧ ᱥᱟᱡᱟᱜᱼᱟ, ᱟᱨ ᱵᱟᱝᱠᱷᱟᱱ ᱫᱚ ᱴᱳᱴᱟᱞᱤ ᱵᱟᱹᱧ ᱥᱟᱡᱟᱜᱼᱟ᱾ ᱱᱩᱜᱼᱩ ᱱᱩᱭ ᱢᱮᱰᱟᱢ ᱛᱟᱵᱚ ᱫᱚ ᱱᱟᱜ ᱜᱨᱮᱡᱩᱭᱮᱥᱚᱱ ᱢᱮᱰᱟᱢ ᱠᱟᱱ ᱛᱟᱵᱚᱱᱟᱭ, ᱯᱷᱟᱭᱱᱮᱞ ᱤᱭᱟᱨ᱾ ᱞᱟᱡᱟᱣ ᱦᱚᱪᱚᱭᱮᱫ ᱠᱚᱣᱟᱧ ᱡᱚᱛᱚ ᱩᱱᱠᱩ᱾ ᱦᱳᱭ ᱢᱮᱰᱟᱢ, ᱛᱚ ᱠᱚᱭᱚᱜ ᱢᱮᱥᱮ᱾ ᱱᱩᱭ ᱛᱚᱨᱟ ᱯᱤᱡᱤ ᱢᱮᱰᱟᱢ, ᱟᱨ ᱱᱩᱭ ᱠᱚᱭᱚᱜ ᱢᱮ ᱛᱚ, ᱱᱩᱭ ᱞᱟᱡᱟᱜ ᱟᱭ ᱥᱚᱠᱛᱚ ᱛᱟᱞᱮ᱾ ᱱᱩᱭ ᱦᱩᱭᱩᱜ ᱠᱟᱱᱟ ᱜᱨᱮᱡᱩᱭᱮᱥᱚᱱ ᱢᱮᱰᱟᱢ᱾ ᱥᱚᱢᱚᱭ ᱩᱢᱩᱜ ᱥᱟᱱᱟᱧ ᱠᱟᱱᱟ᱾ ᱩᱢ ᱫᱚ ᱵᱟᱹᱧ ᱩᱢᱩᱜ ᱠᱟᱱᱟ ᱯᱟᱞᱮᱱ᱾ ᱪᱟᱞᱟᱜ ᱛᱤᱧ ᱞᱩᱜᱽᱲᱤ ᱠᱚ ᱤᱧ ᱯᱟᱞᱟᱴ ᱦᱤᱡᱩᱜᱼᱟ᱾ ᱦᱮᱸ᱾ ᱟᱨ ᱟᱹᱰᱤ ᱫᱤᱱ ᱯᱚᱨᱮ᱾ ᱱᱚᱜᱼᱚᱭ ᱦᱩᱭᱩᱜ ᱠᱟᱱᱟ ᱵᱟᱵᱟ ᱛᱟᱠᱚ ᱚᱲᱟᱜ, ᱢᱟᱱᱮ ᱤᱧᱟᱹᱜ ᱡᱟᱱᱟᱢ ᱚᱲᱟᱜ᱾ ᱤᱧ ᱵᱷᱤᱰᱤᱭᱳᱜ ᱠᱟᱱᱟ, ᱟᱫᱚ ᱦᱚᱯᱚᱱ ᱟᱭᱳ ᱢᱤᱛᱟᱹᱧ ᱠᱟᱱᱟᱭ, "ᱨᱟᱠᱟᱵᱮᱜᱼᱟᱢ?" ᱟᱫᱚᱧ ᱢᱮᱛᱟᱭᱟ, "ᱦᱳᱭ᱾" ᱛᱚ ᱱᱚᱜᱼᱚᱭ ᱦᱩᱭᱩᱜ ᱠᱟᱱᱟ ᱵᱟᱵᱟ ᱛᱟᱠᱚ ᱚᱲᱟᱜ, ᱟᱨ ᱤᱧ ᱫᱚ ᱱᱚᱰᱮᱱᱤᱡ ᱢᱟᱨᱟᱝ ᱵᱤᱴᱤ᱾ ᱮᱱᱟᱝ ᱫᱚ ᱚᱲᱟᱜ ᱵᱷᱤᱛᱤᱨ ᱥᱮᱱᱤᱧ ᱛᱟᱦᱮᱸ ᱠᱟᱱᱟ, ᱟᱫᱚ ᱱᱤᱛᱚᱜ ᱫᱚ ᱠᱟᱹᱡ ᱱᱚᱛᱮ ᱵᱟᱦᱨᱮ ᱥᱮᱱᱤᱧ ᱦᱮᱡ ᱮᱱᱟ᱾ ᱟᱨ ᱟᱹᱰᱤ ᱜᱟᱱ ᱪᱮᱧᱡᱮᱥ ᱦᱩᱭ ᱠᱟᱱᱟ ᱱᱚᱣᱟ ᱯᱚᱨᱤᱵᱮᱥ ᱠᱚᱨᱮ᱾ ᱠᱷᱟᱹᱞᱤ ᱚᱲᱟᱜ ᱦᱚᱲ ᱜᱮ ᱟᱹᱣᱨᱤ ᱠᱚ ᱪᱮᱧᱡᱮᱥᱚᱜ ᱛᱟᱞᱮ᱾ ᱛᱚ ᱯᱷᱟᱭᱱᱟᱞᱤ ᱚᱱᱛᱮ ᱨᱮ ᱱᱟᱦᱟᱜ ᱱᱚᱜᱼᱚᱭ ᱱᱟᱦᱟᱜ ᱵᱟᱵᱟ ᱛᱟᱠᱚ ᱚᱲᱟᱜ ᱫᱚ᱾ ᱟᱨ ᱱᱚᱛᱮ ᱨᱮ ᱵᱤᱴᱤ ᱫᱚ ᱫᱟᱜ ᱮ ᱞᱩᱞᱩ ᱠᱟᱱᱟ᱾ ᱛᱚ ᱪᱮᱫ ᱤᱧ ᱢᱮᱱᱟ, ᱛᱤᱱᱟᱹᱝ ᱫᱤᱱ ᱦᱩᱭᱱᱟ, ᱛᱤᱱᱟᱹᱝ ᱫᱤᱱ ᱫᱚ ᱵᱟᱝᱟ, ᱛᱤᱥ ᱦᱤᱞᱳᱜ ᱠᱷᱚᱱᱟᱜ ᱤᱧ ᱦᱮᱡ ᱠᱟᱱᱟ, ᱤᱱᱟᱹ ᱦᱤᱞᱳᱜ ᱢᱟ ᱵᱩᱰᱷᱤ ᱟᱭᱳᱣᱟᱜ ᱛᱟᱦᱮᱸ ᱠᱟᱱᱟ ᱥᱮ᱾ ᱟᱫᱚ ᱛᱮᱞ ᱢᱟᱦᱟᱱ ᱠᱚ ᱪᱟᱵᱟᱭᱮᱱ ᱛᱟᱵᱚᱱᱟ ᱟᱨ ᱚᱲᱟᱜ ᱠᱚᱦᱚᱸ ᱨᱩᱣᱟᱹᱲ ᱦᱩᱭᱩᱜᱼᱟ᱾ ᱟᱫᱚ ᱛᱮᱦᱮᱧ ᱢᱟ ᱜᱩᱨᱩᱵᱟᱨ ᱠᱟᱱᱟ, ᱚᱱᱟ ᱪᱤᱠᱟᱹ ᱨᱩᱣᱟᱹᱲ ᱢᱟ ᱵᱟᱭ ᱜᱟᱱᱚᱜ ᱠᱟᱱ ᱛᱟᱵᱚᱱᱟ᱾ ᱛᱚ ᱵᱟᱹᱧ ᱨᱩᱣᱟᱹᱲ ᱞᱮᱱᱟ ᱚᱱᱟ ᱪᱤᱠᱟᱹ᱾ ᱟᱨ ᱥᱚᱨᱮᱱ ᱵᱟᱹᱵᱩ ᱫᱚ ᱩᱱᱤ ᱫᱚ ᱱᱟᱦᱟᱜ ᱮ ᱨᱩᱣᱟᱹᱲᱮᱱ ᱛᱟᱵᱚᱱᱟ᱾ ᱵᱤᱴᱤ ᱟᱨ ᱤᱧ ᱜᱮ ᱢᱮᱱᱟᱜ ᱞᱤᱧᱟ᱾ ᱵᱤᱴᱤ ᱟᱡ ᱵᱟᱵᱟ ᱫᱚᱞᱤᱧ ᱵᱷᱮᱡᱟ ᱜᱚᱫ ᱠᱟᱫᱮᱭᱟ᱾ ᱚᱸᱰᱮ ᱦᱚᱸ ᱚᱲᱟᱜ ᱨᱮᱦᱚᱸ ᱦᱚᱲ ᱢᱟᱱᱮ ᱪᱮᱫ ᱤᱧ ᱢᱮᱱᱟ, ᱠᱚᱢ ᱜᱮᱭᱟᱞᱮ ᱛᱚ᱾ ᱛᱚ ᱱᱚᱜᱼᱚ ᱱᱚᱝᱠᱟ ᱧᱮᱞ ᱫᱟᱲᱮᱭᱟᱜ ᱠᱟᱱ ᱜᱮᱭᱟ ᱵᱚᱱ, ᱟᱭᱳ ᱵᱟᱵᱟ ᱚᱲᱟᱜ ᱫᱚ ᱱᱟᱦᱟᱜ ᱱᱚᱜᱼᱚ ᱱᱚᱝᱠᱟᱱ ᱛᱟᱵᱚᱱᱟ ᱱᱟᱦᱟᱜ᱾ ᱟᱨ ᱱᱚᱛᱮ ᱨᱮᱫᱚ ᱱᱩᱭ ᱛᱚᱨᱟ ᱵᱤᱴᱤ ᱫᱟᱜ ᱮ ᱞᱩᱭᱮᱜᱼᱟᱭ, ᱱᱚᱛᱮ ᱨᱮ ᱵᱟᱹᱦᱩ ᱢᱮᱱᱟᱭᱟ, ᱟᱨ ᱱᱚᱛᱮ ᱨᱮ ᱱᱟᱦᱟᱜ ᱟᱭᱳ ᱦᱮᱡ ᱠᱟᱱᱟᱭ ᱞᱩᱜᱽᱲᱤ ᱤᱫᱤ ᱥᱮ ᱥᱟᱦᱟᱱ ᱤᱫᱤ ᱦᱮᱡ ᱠᱟᱱᱟᱭ᱾ ᱥᱟᱦᱟᱱ ᱤᱫᱤ ᱵᱟ? ᱥᱮ ᱞᱩᱜᱽᱲᱤ ᱤᱫᱤ? ᱚ, ᱥᱟᱦᱟᱱ᱾ ᱛᱚ ᱟᱭᱳ ᱤᱫᱤᱭᱟᱭ ᱥᱟᱦᱟᱱ, ᱟᱨ ᱤᱧ ᱫᱚ ᱛᱟᱵᱚᱱᱤᱧ ᱴᱚᱦᱞᱟᱜ ᱠᱟᱱᱟ᱾ ᱵᱟᱨᱥᱤᱧ ᱜᱟᱱ ᱨᱟᱹᱱᱤ ᱵᱤᱴᱤᱧ ᱵᱮᱱᱟᱣ ᱠᱟᱱᱟ᱾ ᱪᱮᱫ ᱦᱚᱸ ᱵᱩᱥᱩᱵ ᱦᱚᱸ ᱵᱩᱥᱩᱵ ᱵᱟᱹᱧ ᱛᱚᱯᱟ ᱜᱮᱭᱟ᱾ ᱟᱫᱚ ᱪᱚᱞᱚ, ᱛᱮᱦᱮᱧ ᱫᱚ ᱚᱱᱮ ᱮᱱᱛᱮ ᱯᱚᱲᱤᱭᱟ ᱥᱮᱱ ᱨᱮᱜᱮ ᱨᱚᱯᱚᱲ ᱵᱟᱲᱟ ᱦᱩᱭᱩᱜᱼᱟ᱾ ᱟᱫᱚ ᱚᱲᱟᱜ ᱥᱮᱱ ᱨᱮᱱ ᱦᱚᱲ ᱫᱚᱧ ᱵᱟᱹᱜᱤ ᱵᱟᱲᱟᱭᱟ ᱠᱟᱱᱟ ᱱᱚᱛᱮ ᱨᱮᱜᱮ᱾ ᱡᱟᱦᱟᱸ ᱥᱮᱱ ᱨᱮ ᱤᱧ ᱰᱟᱺᱜᱩᱣᱟᱹ ᱥᱚᱢᱚᱭ ᱟᱹᱰᱤ ᱵᱮᱥᱤᱧ ᱵᱩᱡᱷᱟᱹᱣ ᱛᱟᱦᱮᱱ, ᱱᱚᱛᱮ ᱠᱚᱨᱮ ᱜᱤᱧ ᱫᱟᱬᱟ ᱵᱟᱲᱟᱭ ᱛᱟᱦᱮᱱ ᱡᱟᱹᱥᱛᱤ ᱫᱚ᱾ ᱤᱧ ᱦᱟᱱᱛᱮ ᱟᱹᱛᱩ ᱥᱮᱱ ᱫᱚ ᱚᱱᱠᱟ ᱵᱟᱹᱧ ᱪᱟᱞᱟᱜ ᱛᱟᱦᱮᱱ, ᱟᱞᱮᱭᱟᱜ ᱢᱩᱪᱟᱹᱫ ᱚᱲᱟᱜ ᱠᱟᱱᱟ ᱛᱚ, ᱤᱧ ᱫᱚ ᱱᱚᱛᱮ ᱨᱮᱜᱤᱧ ᱛᱟᱦᱮᱱ ᱛᱟᱦᱮᱱ ᱡᱟᱹᱥᱛᱤ ᱫᱚ᱾ ᱱᱚᱛᱮ ᱨᱮ ᱠᱷᱳᱞᱟ ᱢᱚᱭᱫᱟᱱ ᱛᱟᱞᱮ᱾ ᱱᱮᱛᱟᱨ ᱫᱚ ᱠᱟᱹᱡ ᱞᱟᱴᱟ ᱫᱷᱟᱨᱟ ᱟᱠᱟᱱᱟ, ᱩᱱᱟᱹᱜ ᱫᱤᱱ ᱫᱚ ᱚᱱᱠᱟ ᱞᱟᱴᱟ ᱵᱟᱭ ᱛᱟᱦᱮᱸ ᱠᱟᱱᱟ᱾ ᱛᱚ ᱱᱚᱛᱮ ᱨᱮᱜᱮ ᱟᱵᱚ ᱫᱚᱵᱚᱱ ᱛᱟᱦᱮᱸ ᱵᱟᱲᱟᱜ ᱛᱟᱦᱮᱱ ᱡᱟᱹᱥᱛᱤ ᱫᱚ᱾ ᱢᱟᱱᱮ ᱵᱟᱠᱚ ᱞᱟᱹᱭᱟ ᱥᱮ, ᱢᱤᱢᱤᱫᱴᱟᱝ ᱡᱟᱭᱜᱟ ᱫᱚ ᱛᱟᱦᱮᱱᱟ ᱟᱹᱰᱤ ᱥᱩᱠᱩᱱ ᱮᱢᱟᱢᱟᱭ, ᱚᱱᱠᱟᱱᱟᱜ ᱯᱞᱮᱥ ᱠᱟᱱ ᱛᱟᱵᱚᱱᱟ ᱱᱚᱣᱟ ᱫᱚ᱾ ᱟᱵᱚ ᱦᱚᱲ ᱠᱚ ᱥᱟᱞᱟᱜ ᱫᱚ ᱤᱧ ᱫᱚ ᱚᱱᱠᱟ ᱡᱚᱴᱟᱣ ᱡᱩᱴᱤ ᱟᱛᱮ ᱛᱟᱦᱮᱸ ᱫᱚ ᱚᱱᱠᱟ ᱫᱚ ᱩᱱᱟᱹᱜ ᱵᱮᱥ ᱵᱟᱹᱧ ᱵᱩᱡᱷᱟᱹᱣ ᱛᱟᱦᱮᱱ, ᱮᱠᱞᱟ ᱮᱠᱞᱟ ᱜᱮ ᱵᱮᱥᱤᱧ ᱵᱩᱡᱷᱟᱹᱣ ᱛᱟᱦᱮᱱ᱾ ᱛᱚ ᱱᱮᱛᱟᱨ ᱦᱚᱸ ᱚᱱᱟ ᱫᱚ ᱢᱮᱱᱟᱜ ᱜᱮᱛᱤᱧᱟ, ᱮᱠᱞᱟ ᱛᱟᱦᱮᱸ ᱜᱮ ᱡᱟᱹᱥᱛᱤ ᱵᱮᱥᱤᱧ ᱵᱩᱡᱷᱟᱹᱣᱟ᱾ ᱟᱨ ᱤᱧᱟᱹᱜ ᱢᱟ ᱢᱳᱵᱟᱭᱤᱞ ᱜᱮᱛᱤᱧ ᱡᱚᱴᱟᱣ ᱰᱟᱺᱜᱩᱣᱟᱹ ᱠᱷᱚᱱ ᱜᱮ᱾ ᱡᱟᱹᱥᱛᱤ ᱦᱚᱲ ᱥᱟᱞᱟᱜ ᱪᱮᱫᱟᱜ ᱪᱚᱝ ᱚᱱᱠᱟ ᱨᱚᱯᱚᱲ ᱠᱷᱟᱱᱤᱧ ᱟᱹᱰᱤ, ᱢᱟᱱᱮ, ᱫᱚᱥᱛᱤ ᱭᱟᱨᱤ ᱫᱚᱥᱛᱤ ᱵᱮᱱᱟᱣ ᱠᱷᱟᱱᱤᱧ, ᱢᱤᱫᱴᱟᱝ ᱢᱟᱦᱚᱞ ᱛᱟᱦᱮᱱ ᱠᱷᱟᱱ ᱡᱟᱦᱟᱸ ᱞᱮᱠᱟ ᱡᱷᱚᱛᱚ ᱦᱚᱲ ᱥᱟᱞᱟᱜ ᱵᱟᱢ ᱡᱚᱴᱟᱣ ᱫᱟᱲᱮᱭᱟᱜᱼᱟ᱾ ᱟᱨ ᱡᱚᱴᱟᱣ ᱟᱢ ᱪᱮᱫ ᱞᱮᱠᱟᱱᱟᱢ ᱚᱱᱠᱟᱱ ᱠᱚ ᱡᱩᱫᱤᱢ ᱧᱟᱢ ᱠᱚᱣᱟ, ᱵᱷᱟᱭᱤᱵᱥ ᱠᱚ ᱢᱮᱪᱚᱜ ᱠᱷᱟᱱ ᱫᱚ ᱴᱷᱤᱠ ᱜᱮᱭᱟ, ᱦᱮᱸ ᱥᱮ᱾ ᱟᱨ ᱟᱹᱛᱩ ᱫᱤᱥᱚᱢ ᱨᱮᱫᱚ ᱡᱷᱚᱛᱚ ᱜᱤᱫᱽᱨᱟᱹ ᱦᱳᱥᱴᱮᱞ ᱠᱚᱨᱮ ᱠᱚ ᱛᱟᱦᱮᱱ ᱛᱟᱦᱮᱱ, ᱟᱨ ᱟᱞᱮ ᱡᱟᱦᱟᱸ ᱛᱤᱥᱚᱜ ᱞᱮ ᱦᱤᱡᱩᱜ ᱟᱞᱮ, ᱤᱧᱨᱮᱱ ᱡᱚᱴᱟᱣ ᱠᱚ ᱱᱚᱣᱟ ᱟᱥᱮ ᱯᱟᱥᱮ ᱨᱮ ᱵᱟᱹᱪᱩᱜ ᱠᱚᱣᱟ, ᱦᱟᱱᱟ ᱟᱹᱛᱩ ᱢᱩᱪᱟᱹᱫ ᱥᱮᱱ ᱨᱮᱠᱚ ᱛᱟᱦᱮᱱ ᱛᱟᱦᱮᱱ᱾ ᱛᱚ ᱚᱱᱠᱟ ᱫᱚ ᱩᱱᱠᱩ ᱠᱚ ᱥᱟᱞᱟᱜ ᱢᱟᱱᱮ ᱫᱮᱠᱷᱟ ᱥᱟᱠᱠᱷᱟᱛ ᱠᱷᱩᱵ ᱠᱚᱢ ᱦᱩᱭᱩᱜ ᱛᱟᱦᱮᱱ᱾ ᱪᱟᱞᱟᱜ ᱠᱷᱟᱱᱮᱢ ᱚᱱᱛᱮ ᱫᱚᱠᱟᱱ ᱠᱚ ᱡᱟᱦᱟᱱᱟᱜ ᱠᱤᱨᱤᱧ ᱠᱚ, ᱤᱱᱟᱹ ᱠᱷᱟᱱ ᱫᱮᱠᱷᱟ ᱦᱩᱭᱩᱜ ᱛᱟᱦᱮᱱ᱾ ᱟᱨ ᱵᱟᱝᱠᱷᱟᱱ ᱱᱚᱛᱮ ᱟᱹᱛᱩ ᱥᱮᱱ ᱫᱚ ᱱᱟᱦᱟᱜ ᱤᱧ ᱫᱚ ᱱᱚᱛᱮ ᱫᱚ ᱮᱠᱞᱟ ᱧᱚᱜ ᱜᱮ ᱛᱟᱦᱮᱱᱤᱧ, ᱤᱧ ᱡᱩᱲᱤ ᱜᱤᱫᱽᱨᱟᱹ ᱥᱚᱢᱚᱭ ᱫᱚ ᱱᱟᱦᱟᱜ᱾ ᱟᱨ ᱵᱤᱴᱤ ᱛᱟᱠᱚ ᱨᱮᱱ ᱫᱚ ᱱᱟᱦᱟᱜ ᱠᱚ ᱥᱟᱸᱜᱮ ᱜᱮᱭᱟ, ᱵᱤᱴᱤ ᱛᱟᱠᱚ ᱜᱮ ᱛᱚ ᱩᱱᱟᱹᱜ ᱥᱟᱸᱜᱮ᱾ ᱟᱫᱚ ᱵᱤᱴᱤ ᱛᱟᱠᱚ ᱠᱚ ᱦᱟᱨᱟ ᱧᱟᱯᱟᱢ ᱞᱮᱱᱠᱷᱟᱱ ᱵᱤᱴᱤ ᱛᱟᱠᱚ ᱜᱮ ᱡᱚᱴᱟᱣ ᱞᱮᱠᱟ ᱫᱚ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱞᱮᱭᱟ ᱠᱷᱳᱞᱟ ᱢᱚᱭᱫᱟᱱ᱾ ᱱᱚᱛᱮ ᱨᱮᱦᱚᱸ ᱴᱚᱞᱟ ᱢᱮᱱᱟᱜᱼᱟ, ᱱᱚᱛᱮ ᱫᱚ ᱱᱟᱦᱟᱜ ᱫᱤᱠᱩ ᱴᱚᱞᱟ ᱠᱟᱱᱟ᱾ ᱟᱨ ᱱᱚᱛᱮ ᱫᱚ ᱱᱟᱦᱟᱜ ᱵᱟᱵᱟ ᱛᱟᱠᱚᱣᱟᱜ ᱚᱲᱟᱜ ᱥᱮᱱ, ᱱᱚᱛᱮ ᱫᱚ ᱜᱟᱡᱟᱲ ᱜᱮ ᱧᱮᱞᱚᱜ ᱠᱟᱱᱟ ᱱᱟᱦᱟᱜ᱾ ᱢᱟᱱᱮ ᱫᱟᱨᱮ ᱠᱚᱜᱮ ᱢᱮᱱᱟᱜᱼᱟ, ᱵᱟᱠᱷᱟᱱ ᱫᱟᱨᱮ ᱦᱟᱱᱟ ᱫᱟᱨᱮ ᱨᱮᱫᱚ ᱚᱲᱟᱜ ᱢᱮᱱᱟᱜᱼᱟ, ᱵᱟᱵᱟ ᱛᱟᱠᱚᱣᱟᱜ ᱚᱲᱟᱜ᱾ ᱛᱟᱨᱯᱚᱨᱮ ᱫᱚ ᱪᱮᱫ ᱤᱧ ᱢᱮᱛᱟ ᱯᱮᱭᱟ, ᱧᱮᱞ ᱠᱮᱫ ᱛᱟᱵᱚᱱᱟᱯᱮ ᱵᱟᱵᱟ ᱛᱟᱠᱚᱣᱟᱜ ᱚᱲᱟᱜ᱾ ᱛᱚ ᱨᱮᱸᱜᱮᱡ ᱱᱟᱪᱟᱨ ᱚᱲᱟᱜ ᱨᱤᱱᱤᱡ ᱦᱚᱯᱚᱱ ᱮᱨᱟ ᱠᱟᱱ ᱜᱮ ᱛᱟᱵᱚᱱᱟᱹᱧ ᱱᱟᱦᱟᱜ᱾ ᱟᱨ ᱢᱤᱫᱴᱟᱝ ᱠᱟᱛᱷᱟ ᱱᱚᱝᱠᱟ ᱦᱩᱭᱩᱜ ᱠᱟᱱᱟ ᱥᱮ, ᱡᱟᱦᱟᱸ ᱛᱤᱱᱟᱹᱜ ᱨᱮᱸᱜᱮᱡ ᱱᱟᱪᱟᱨ ᱚᱲᱟᱜ ᱨᱤᱱᱤᱡ ᱮ ᱦᱩᱭ ᱠᱚᱜ ᱨᱮᱦᱚᱸ ᱠᱩᱲᱤ ᱜᱤᱫᱽᱨᱟᱹ ᱫᱚ, ᱟᱨ ᱠᱩᱲᱤ ᱜᱤᱫᱽᱨᱟᱹ ᱦᱟᱜ ᱥᱚᱠ ᱫᱚ ᱟᱭᱳᱼᱵᱟᱵᱟ ᱚᱲᱟᱜ ᱨᱮᱜᱮ ᱯᱩᱨᱟᱹᱜᱼᱟ᱾ ᱛᱚ ᱧᱮᱞ ᱠᱮᱫ ᱜᱮ ᱛᱟᱵᱚᱱᱟᱯᱮ ᱱᱟᱦᱟᱜ ᱵᱟᱵᱟ ᱛᱟᱠᱚᱣᱟᱜ ᱚᱲᱟᱜ ᱠᱚ᱾ ᱟᱫᱚ ᱨᱮᱸᱜᱮᱡ ᱱᱟᱪᱟᱨ ᱚᱲᱟᱜ ᱨᱤᱱᱤᱡ ᱦᱚᱯᱚᱱ ᱮᱨᱟ ᱠᱟᱱ ᱜᱮ ᱛᱟᱵᱚᱱᱟᱹᱧ, ᱢᱮᱱᱠᱷᱟᱱ ᱟᱭᱳᱼᱵᱟᱵᱟ ᱚᱲᱟᱜ ᱫᱚ ᱡᱟᱦᱟᱸ ᱛᱤᱱᱟᱹᱜ ᱨᱮᱸᱜᱮᱡ ᱱᱟᱪᱟᱨ ᱦᱩᱭ ᱠᱚᱜ ᱨᱮᱦᱚᱸ ᱥᱮ, ᱠᱩᱲᱤ ᱜᱤᱫᱽᱨᱟᱹ ᱦᱟᱜ ᱠᱩᱠᱢᱩ ᱥᱚᱠ ᱡᱟᱦᱟᱱᱟᱜ ᱜᱮ ᱤᱪᱪᱷᱟ ᱠᱚᱫᱚ ᱡᱷᱚᱛᱚ ᱟᱭᱳᱼᱵᱟᱵᱟ ᱚᱲᱟᱜ ᱨᱮᱜᱮ ᱯᱩᱨᱟᱹᱣ ᱫᱟᱲᱮᱭᱟᱜᱼᱟᱢ᱾ ᱟᱨ ᱡᱟᱶᱟᱭ ᱚᱲᱟᱜ ᱨᱮᱢᱟ ᱟᱢᱟᱜ ᱤᱪᱪᱷᱟ ᱟᱨ ᱠᱩᱠᱢᱩ ᱞᱟᱹᱭ ᱨᱮᱱᱟᱜ ᱥᱟᱦᱚᱥ ᱦᱚᱸ ᱵᱟᱢ ᱫᱚᱦᱚᱭᱟ᱾ ᱛᱚ ᱪᱮᱫ ᱦᱚᱸ ᱵᱟᱝ ᱠᱟᱱᱟ, ᱟᱭᱳᱼᱵᱟᱵᱟ ᱚᱲᱟᱜ ᱨᱮᱜᱮ ᱵᱚᱱ ᱡᱟᱹᱨᱤ ᱵᱟᱲᱟᱭᱮᱫ ᱠᱚ ᱛᱟᱦᱮᱱ ᱰᱟᱺᱜᱩᱣᱟᱹ ᱵᱮᱲᱟ ᱨᱮ, ᱚᱱᱟ ᱠᱚ ᱩᱭᱦᱟᱹᱨ ᱞᱮᱱᱠᱷᱟᱱ ᱫᱚ ᱟᱭᱳᱼᱵᱟᱵᱟ ᱚᱲᱟᱜ ᱜᱮ, ᱪᱮᱫ ᱠᱚ ᱢᱮᱱᱟ ᱠᱚ, ᱨᱟᱡᱽᱢᱚᱦᱚᱞ ᱞᱮᱠᱟ ᱫᱚᱢ ᱵᱩᱡᱷᱟᱹᱣᱟ, ᱟᱭᱳᱼᱵᱟᱵᱟ ᱜᱮ ᱨᱟᱡᱟ ᱨᱟᱱᱤ ᱞᱮᱠᱟ ᱫᱚᱢ ᱵᱩᱡᱷᱟᱹᱣ ᱠᱤᱱᱟ, ᱥᱮ ᱠᱤ ᱡᱷᱚᱛᱚ ᱡᱤᱱᱤᱥ ᱮᱢ ᱨᱮᱱᱟᱜ ᱥᱟᱦᱚᱥ ᱠᱤᱱ ᱫᱚᱦᱚᱭᱟ, ᱫᱟᱲᱮ ᱠᱤᱱ ᱫᱚᱦᱚᱭᱟ᱾ ᱡᱟᱦᱟᱸ ᱛᱤᱱᱟᱹᱜ ᱱᱟᱪᱟᱨ ᱠᱤᱱ ᱦᱩᱭ ᱦᱚᱪᱚᱱᱤᱡ, ᱡᱟᱦᱟᱸ ᱛᱤᱱᱟᱹᱜ ᱨᱮᱸᱜᱮᱡ ᱠᱤᱱ ᱦᱩᱭ ᱦᱚᱪᱚᱱᱤᱡ᱾ ᱟᱨ ᱤᱱᱟᱹᱜ ᱫᱤᱞ ᱫᱟᱲᱮ ᱫᱚᱦᱚ ᱟᱛᱮ ᱜᱮ ᱱᱚᱜᱼᱚᱭ ᱱᱟᱦᱟᱜ ᱱᱩᱱᱟᱹᱜ ᱵᱚᱭᱦᱟ ᱠᱤᱱ ᱚᱞ ᱯᱟᱲᱦᱟᱣ ᱦᱚᱪᱚ ᱟᱠᱟᱫ ᱵᱚᱱ ᱜᱮᱭᱟ᱾ ᱵᱟᱴ ᱫᱩᱠ ᱱᱚᱣᱟ ᱵᱩᱡᱷᱟᱹᱜᱼᱟ ᱠᱤ ᱟᱹᱠᱤᱱᱟᱜ ᱡᱟᱦᱟᱸ ᱠᱷᱟᱴᱟᱣ ᱠᱟᱱᱟ ᱠᱤᱱ, ᱟᱵᱚ ᱚᱞ ᱯᱟᱲᱦᱟᱣ ᱯᱤᱪᱷᱞᱟᱹ ᱨᱮ ᱡᱟᱦᱟᱸ ᱛᱤᱱᱟᱹᱜ ᱢᱮᱦᱱᱚᱛ ᱠᱤᱱ ᱞᱟᱜᱟᱣ ᱠᱟᱜᱼᱟ ᱠᱤᱱ, ᱢᱤᱫ ᱥᱮᱱᱛᱮ ᱞᱟᱹᱭ ᱞᱮᱠᱷᱟᱱ ᱫᱚ ᱡᱚᱢ ᱫᱟᱠᱟ ᱠᱷᱚᱱ ᱥᱟᱨᱮᱡ ᱟᱛᱮ ᱱᱟᱦᱟᱜ ᱟᱵᱚ ᱛᱩᱞᱩᱡ ᱠᱤᱱ ᱠᱷᱚᱨᱚᱪ ᱟᱠᱟᱜᱼᱟ᱾ ᱚᱱᱟ ᱠᱚᱫᱚ ᱵᱟᱵᱚ ᱨᱩᱣᱟᱹᱲ ᱫᱟᱲᱮ ᱟᱠᱟᱜᱼᱟ᱾ ᱟᱨ ᱢᱤᱫᱴᱟᱝ ᱜᱟᱱ ᱵᱚᱭᱦᱟ ᱦᱚᱸ ᱚᱠᱟ ᱨᱮᱦᱚᱸ ᱟᱹᱣᱨᱤ ᱵᱚᱱ ᱮᱱᱜᱮᱡᱚᱜᱼᱟ ᱱᱟᱦᱟᱜ᱾ ᱛᱚ ᱩᱱᱟᱹᱜ ᱥᱚᱢᱚᱭ ᱟᱵᱚᱣᱟᱜ ᱵᱩᱡᱷᱟᱹᱣ ᱥᱚᱠᱛᱤ ᱦᱚᱸ ᱯᱟᱞᱮᱱ ᱠᱚᱢ ᱜᱮ ᱛᱟᱦᱮᱸ ᱠᱟᱱᱟ᱾ ᱟᱨ ᱥᱚᱝᱥᱟᱨ ᱵᱟᱨᱮᱛᱮ, ᱟᱭᱳᱼᱵᱟᱵᱟᱣᱟᱜ ᱠᱷᱟᱴᱟ ᱪᱟᱴᱟ ᱵᱟᱨᱮᱛᱮ ᱠᱤ ᱡᱟᱦᱟᱱᱟᱜ ᱜᱮ ᱦᱟᱸᱜ ᱵᱩᱫᱷᱤ ᱫᱤᱥᱟᱹ ᱠᱚ ᱠᱚᱢ ᱛᱟᱦᱮᱸ ᱠᱟᱱ ᱛᱟᱵᱚᱱᱟ ᱯᱟᱞᱮ ᱫᱚ᱾ ᱪᱮᱫᱟᱜ ᱥᱮ ᱚᱵᱷᱟᱵᱽ ᱪᱮᱫ ᱠᱟᱱᱟ ᱚᱱᱟ ᱟᱵᱚ ᱵᱟᱵᱚ ᱵᱩᱡᱷᱟᱹᱣ ᱞᱮᱫᱼᱟ ᱥᱮ, ᱟᱭᱳᱼᱵᱟᱵᱟ ᱪᱮᱛᱟᱱ ᱨᱮᱵᱚᱱ ᱥᱟᱠᱨᱟᱛᱚᱜ ᱠᱟᱱ ᱛᱟᱦᱮᱸᱫ᱾ ᱡᱚᱠᱷᱚᱱ ᱱᱤᱡᱮᱛᱮ ᱱᱤᱛᱚᱜ ᱟᱵᱚ ᱥᱚᱝᱥᱟᱨ ᱨᱮᱵᱚᱱ ᱵᱚᱞᱚᱭᱮᱱᱟ, ᱛᱚ ᱵᱩᱡᱷᱟᱹᱣ ᱧᱟᱢ ᱫᱟᱲᱮᱭᱟᱜ ᱠᱟᱱᱟ ᱵᱚᱱ᱾ ᱛᱚ ᱥᱚᱢᱚᱭ ᱢᱟ ᱵᱟᱭ ᱨᱩᱣᱟᱹᱲᱟ, ᱡᱟᱦᱟᱸ ᱯᱟᱨᱚᱢ ᱟᱠᱟᱱᱟ, ᱯᱚᱞᱚᱢ ᱟᱠᱟᱱᱟ, ᱚᱱᱟ ᱢᱟ ᱯᱚᱞᱚᱢ ᱦᱩᱭ ᱠᱟᱱᱟ᱾ ᱛᱚ ᱠᱚᱢ ᱥᱮ ᱠᱚᱢ ᱚᱱᱩᱛᱟᱯ ᱵᱟᱲᱟᱭᱮᱫᱼᱟ ᱵᱚᱱ, ᱟᱨ ᱡᱩᱫᱤ ᱪᱟᱸᱫᱚ ᱵᱚᱸᱜᱟ ᱦᱟᱜ ᱟᱥᱤᱥ ᱛᱮ ᱟᱵᱚ ᱦᱚᱸᱵᱚᱱ ᱠᱟᱢᱭᱟᱵ ᱵᱚᱱ ᱵᱮᱱᱟᱜ ᱠᱷᱟᱱ ᱫᱚ, ᱟᱭᱳᱼᱵᱟᱵᱟ ᱛᱟᱹᱠᱤᱱ ᱦᱚᱸ ᱡᱟᱦᱟᱸ ᱛᱤᱥᱚᱜ ᱵᱮᱥ ᱨᱮ ᱫᱚᱦᱚ ᱨᱮᱱᱟᱜ ᱵᱚᱱ ᱨᱤᱠᱟᱹᱭᱟ, ᱟᱭᱳᱼᱵᱟᱵᱟ ᱛᱟᱹᱠᱤᱱ ᱞᱟᱹᱜᱤᱫ ᱦᱚᱸ ᱡᱟᱦᱟᱱᱟᱜ ᱠᱚᱨᱟᱣ ᱨᱮᱱᱟᱜ ᱵᱚᱱ ᱨᱤᱠᱟᱹᱭᱟ᱾ ᱛᱚ ᱠᱩᱲᱤ ᱦᱚᱯᱚᱱ ᱢᱟᱧ ᱠᱩᱲᱤ ᱦᱚᱯᱚᱱ ᱠᱟᱱ ᱜᱮᱭᱟ, ᱱᱤᱛᱚᱜ ᱢᱟ ᱮᱴᱟᱜ ᱚᱲᱟᱜ ᱨᱤᱱᱤᱡ ᱠᱟᱱ ᱜᱤᱭᱟᱹᱧ, ᱮᱱᱛᱮ ᱨᱮᱦᱚᱸ ᱡᱟᱱᱟᱢ ᱚᱲᱟᱜ ᱨᱤᱱᱤᱡ ᱡᱟᱱᱟᱢ ᱟᱭᱳᱼᱵᱟᱵᱟ ᱦᱟᱜ ᱫᱩᱠ ᱵᱤᱯᱚᱫ ᱨᱮᱫᱚ ᱯᱟᱞᱮᱱ ᱢᱤᱫ ᱵᱮᱲᱟ ᱜᱟᱱ ᱫᱚ ᱱᱟᱦᱟᱜ, ᱪᱮᱫ ᱠᱚ ᱞᱟᱹᱭᱟ, ᱡᱤᱣᱤ ᱨᱟᱲᱮᱡ ᱞᱮᱠᱟ ᱫᱚ ᱱᱟᱦᱟᱜ ᱥᱟᱶ ᱫᱚᱧ ᱮᱢ ᱫᱟᱲᱮᱭᱟᱠᱚ ᱜᱮᱭᱟ᱾ ᱚᱱᱟ ᱟᱸᱥ ᱢᱟ ᱢᱮᱱᱟᱜ ᱜᱮᱭᱟ, ᱧᱮᱞ ᱦᱩᱭᱩᱜᱼᱟ ᱪᱮᱫ ᱞᱮᱠᱟ ᱯᱩᱨᱟᱹᱜ ᱠᱟᱱ ᱛᱟᱵᱚᱱᱟ ᱥᱮ ᱵᱟᱝᱟ᱾ ᱛᱚ ᱪᱮᱫ ᱤᱧ ᱢᱮᱱᱟ, ᱤᱧ ᱱᱤᱱᱟᱹᱜ ᱵᱮᱥᱤᱧ ᱵᱩᱡᱷᱟᱹᱣᱟ ᱠᱤ ᱡᱚᱛᱚ ᱵᱚᱭᱦᱟ ᱠᱤᱱ ᱯᱟᱲᱦᱟᱣ ᱟᱠᱟᱫ ᱞᱮᱭᱟ᱾ ᱟᱨ ᱥᱚᱨᱠᱟᱨ ᱢᱟ ᱠᱷᱟᱹᱞᱤ 10 ᱠᱞᱟᱥ ᱫᱷᱟᱹᱵᱤᱡ ᱜᱮᱥᱮ ᱱᱟᱦᱟᱜ ᱮ ᱯᱟᱲᱦᱟᱣ ᱨᱮᱱᱟᱜ ᱤᱭᱟᱹ ᱮᱢᱟ, ᱥᱚᱦᱟᱭᱚᱛᱟ ᱮᱢᱟᱵᱚᱱ ᱠᱟᱱᱟ, ᱦᱳᱥᱴᱮᱞ ᱠᱚᱨᱮᱱᱟᱜ ᱵᱮᱵᱚᱥᱛᱷᱟ ᱟᱵᱚᱱ ᱠᱟᱱᱟ᱾ ᱟᱨ ᱤᱱᱟᱹ ᱵᱟᱫᱮ ᱢᱟ ᱱᱟᱦᱟᱜ ᱡᱷᱚᱛᱚ ᱚᱲᱟᱜ ᱦᱚᱲᱟᱜ ᱜᱮ, ᱟᱨ ᱦᱳᱥᱴᱮᱞ ᱨᱮᱢ ᱛᱟᱦᱮᱱ ᱨᱮᱦᱚᱸ ᱠᱷᱚᱨᱚᱪ ᱢᱟ ᱞᱟᱜᱟᱜ ᱜᱮᱭᱟ᱾ ᱟᱨ ᱟᱵᱚ ᱢᱟ ᱱᱚᱝᱠᱟᱱ ᱥᱚᱠᱤᱱ ᱦᱚᱲ ᱵᱚᱱ ᱛᱟᱦᱮᱸ ᱠᱟᱱᱟ, ᱤᱧᱟᱹᱜ ᱱᱟᱣᱟ ᱫᱚᱨᱠᱟᱨ, ᱦᱟᱱᱟ ᱫᱚᱨᱠᱟᱨ, ᱨᱟᱱᱤ ᱴᱟᱭᱤᱯ᱾ ᱤᱧᱟᱹᱜ ᱦᱟᱱᱟ ᱫᱚᱨᱠᱟᱨ ᱵᱟᱵᱟ, ᱤᱧᱟᱹᱜ ᱱᱚᱣᱟ ᱫᱚᱨᱠᱟᱨ, ᱤᱧᱟᱹᱜ ᱡᱚᱴᱟᱣ ᱱᱚᱝᱠᱟᱱᱟᱜ ᱢᱮᱱᱟᱜ ᱛᱟᱭᱟ, ᱦᱟᱱᱠᱟᱱᱟᱜ ᱢᱮᱱᱟᱜ ᱛᱟᱭᱟ᱾ ᱥᱟᱹᱨᱤ ᱠᱟᱛᱷᱟ ᱦᱩᱭᱩᱜ ᱠᱟᱱᱟ, ᱤᱧ ᱟᱹᱰᱤ ᱡᱟᱹᱨᱤᱭᱤᱡ ᱤᱧ ᱛᱟᱦᱮᱸ ᱠᱟᱱᱟ᱾ ᱟᱹᱰᱤᱜᱟᱱ ᱡᱤᱱᱤᱥ ᱤᱧ ᱰᱤᱢᱟᱱᱰ ᱛᱟᱦᱮᱱ, ᱤᱧᱟᱹᱜ ᱱᱚᱣᱟ ᱫᱚᱨᱠᱟᱨ, ᱚᱱᱟ ᱫᱚᱨᱠᱟᱨ᱾ ᱟᱨ ᱰᱟᱺᱜᱩᱣᱟᱹ ᱵᱮᱲᱟ ᱨᱮ ᱤᱧᱟᱹᱜ ᱡᱷᱚᱛᱚ ᱰᱤᱢᱟᱱᱰ ᱜᱮ ᱯᱷᱩᱞᱯᱷᱤᱞ ᱠᱟᱱᱟ᱾ ᱡᱷᱚᱛᱚᱱᱟᱜ ᱜᱮᱠᱚ ᱮᱢ ᱠᱟᱫᱤᱧᱟ, ᱡᱟᱦᱟᱸᱧ ᱠᱷᱚᱡ ᱟᱠᱟᱫᱼᱟ᱾ ᱪᱮᱫ ᱦᱚᱸ ᱱᱤᱛᱚᱜ ᱫᱷᱟᱹᱵᱤᱡ ᱤᱧᱟᱹᱜ ᱟᱯᱥᱳᱥ ᱵᱟᱹᱪᱩᱜ ᱟᱱᱟ᱾ ᱛᱚ